ᱥᱟᱱᱟᱢ ᱠᱚ ᱞᱟᱦᱟᱨᱮ ᱡᱚᱦᱟᱨ ᱢᱟᱨᱟᱝ ᱵᱩᱨᱩ᱾ ᱟᱨ ᱛᱮᱦᱮᱧ ᱟᱞᱮ ᱵᱳᱠᱟᱨᱳ ᱡᱮᱞᱟ ᱠᱷᱚᱱ ᱜᱚᱢᱤᱭᱟ ᱯᱨᱚᱠᱷᱚᱸᱰ, ᱯᱮᱴᱣᱟᱨ ᱯᱨᱚᱠᱷᱚᱸᱰ ᱟᱨ ᱱᱟᱣᱟᱰᱤ ᱯᱨᱚᱠᱷᱚᱸᱰ ᱠᱷᱚᱱ ᱞᱮ ᱛᱮᱦᱮᱧ ᱞᱮ ᱱᱚᱰᱮ BBMKU ᱵᱤᱥᱥᱚᱵᱤᱫᱽᱭᱟᱞᱚᱭ ᱨᱮᱞᱮ ᱥᱮᱴᱮᱨ ᱟᱠᱟᱱᱟ᱾ ᱟᱨ ᱵᱤᱥᱮᱥ ᱠᱟᱨᱚᱱ ᱫᱚ ᱱᱤᱭᱟᱹ ᱜᱮ ᱢᱮᱱᱟᱜᱼᱟ ᱠᱤ ᱱᱤᱛᱚᱜ ᱜᱚᱢᱤᱭᱟ ᱨᱮ ᱰᱤᱜᱽᱨᱤ ᱠᱚᱞᱮᱡᱽ ᱥᱩᱨᱩ ᱟᱠᱟᱱᱟ ᱱᱮᱥ ᱵᱚᱪᱷᱚᱨ ᱠᱷᱚᱱ᱾ ᱡᱟᱦᱟᱸ ᱞᱮᱠᱟᱛᱮ ᱱᱤᱛᱚᱜ ᱱᱚᱣᱟ ᱩᱱᱤᱭᱟᱜ ᱯᱟᱛᱨᱟᱝᱠ ᱨᱮ ᱡᱮ ᱧᱮᱞᱚᱜᱚᱜ ᱠᱟᱱᱟ ᱠᱤ ᱠᱚᱨᱴᱷᱟ ᱫᱚᱭ ᱥᱟᱢᱤᱞ ᱠᱟᱫᱟ, ᱟᱨ ᱡᱚᱵᱠᱤ ᱜᱚᱢᱤᱭᱟ, ᱯᱮᱴᱨᱣᱟᱨ ᱟᱨ ᱱᱟᱣᱟᱰᱤ ᱟᱨ ᱥᱮ ᱡᱮ ᱜᱮ ᱯᱨᱚᱠᱷᱚᱸᱰ ᱢᱮᱱᱟᱜᱼᱟ ᱵᱳᱠᱟᱨᱳ ᱡᱮᱞᱟ ᱨᱮ, ᱥᱟᱱᱟᱢ ᱨᱮ ᱥᱟᱱᱛᱷᱟᱞ ᱵᱚᱦᱩᱞ ᱪᱷᱮᱛᱨᱚ ᱠᱟᱱᱟ᱾ ᱟᱨ ᱱᱤᱛᱚᱜ ᱡᱟᱦᱟᱸ ᱛᱟᱠ ᱧᱮᱞᱚᱜᱚᱜ ᱠᱟᱱᱟ ᱦᱟᱸᱜ, ᱠᱟᱹᱦᱤ ᱱᱟ ᱠᱟᱹᱦᱤ ᱟᱵᱚ ᱥᱟᱱᱛᱟᱞ, ᱟᱵᱚ ᱱᱚᱣᱟ ᱨᱮ ᱮᱲᱮ ᱞᱮᱠᱟ ᱦᱟᱸᱜ ᱠᱚ ᱠᱟᱹᱢᱤᱭᱮᱫ ᱠᱟᱱᱟ᱾ RC media ᱥᱟᱞᱟᱜ ᱛᱮ ᱤᱧ ᱜᱮ ᱜᱳᱵᱤᱱᱫ᱾ ᱫᱮᱞᱟ ᱵᱚᱱ ᱧᱮᱞᱟ ᱛᱮᱦᱮᱧ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱠᱚ᱾ ᱤᱧ ᱱᱤᱛᱚᱜ ᱡᱟᱦᱟᱸ ᱫᱷᱟᱱᱵᱟᱫᱽ ᱨᱮᱱᱟᱜ ᱵᱤᱱᱳᱫ ᱵᱤᱦᱟᱨᱤ ᱢᱟᱦᱟᱛᱚ ᱠᱚᱭᱞᱟᱧᱪᱚᱞ ᱫᱷᱟᱱᱵᱟᱫᱽ ᱨᱮ ᱢᱤᱱᱟᱹᱧᱟ, ᱡᱟᱦᱟᱸ ᱫᱚ ᱱᱤᱛᱟᱜ ᱪᱟᱱᱥᱮᱞᱚᱨ ᱯᱳᱨᱴᱟᱞ ᱨᱮᱱᱟᱜ ᱤᱫᱤ ᱠᱟᱛᱮ ᱡᱟᱦᱟᱸ ᱵᱚᱱ ᱱᱳᱴᱤᱥ ᱵᱚᱱ ᱧᱮᱞ ᱟᱠᱟᱫ ᱜᱮᱭᱟ, ᱚᱱᱟᱨᱮ ᱪᱷᱮᱛᱨᱤᱭᱚ ᱵᱷᱟᱥᱟ ᱞᱮᱠᱟᱛᱮ ᱠᱚᱨᱴᱷᱟ ᱠᱚ ᱥᱮᱞᱮᱫ ᱟᱠᱟᱫᱟ, ᱢᱮᱱᱠᱷᱟᱱ ᱥᱟᱱᱛᱷᱟᱞᱤ ᱟᱵᱚᱣᱟᱜ ᱵᱟᱹᱱᱩᱜ ᱟᱹᱱᱤᱡ᱾ ᱫᱮᱞᱟ ᱵᱚᱱ ᱧᱮᱞᱟ, ᱟᱫᱚ ᱛᱮᱦᱮᱧ ᱱᱚᱰᱮ ᱢᱤᱫᱴᱮᱱ ᱠᱩᱞᱯᱟᱹᱛᱤ ᱴᱷᱮᱱ ᱵᱮᱭᱟᱯᱚᱱ ᱮᱢᱚᱜ ᱨᱮᱱᱟᱜ ᱜᱚᱢᱠᱮ ᱠᱚᱠᱚ ᱦᱮᱡ ᱞᱮᱱ ᱛᱟᱦᱮᱱᱟ᱾ ᱟᱫᱚ ᱵᱚᱱ ᱫᱮᱞᱟ ᱵᱚᱱ ᱠᱩᱞᱤ ᱠᱚᱣᱟ ᱛᱮᱦᱮᱧᱟᱜ ᱵᱮᱭᱟᱯᱚᱱ ᱵᱟᱵᱚᱛ ᱟᱨ ᱪᱮᱫ ᱠᱚ ᱠᱩᱞᱯᱟᱹᱛᱤ ᱜᱚᱢᱠᱮ ᱞᱟᱹᱭ ᱠᱮᱜᱼᱟ᱾ ᱜᱚᱢᱠᱮ, ᱯᱩᱭᱞᱩ ᱛᱮ ᱡᱚᱦᱟᱨ᱾ ᱛᱮᱦᱮᱧᱟᱜ ᱱᱚᱣᱟ ᱠᱩᱞᱯᱟᱹᱛᱤ ᱮᱢᱚᱜ ᱵᱮᱭᱟᱯᱚᱱ ᱨᱮ ᱪᱮᱫ ᱠᱚ ᱜᱚᱢᱠᱮ ᱞᱟᱹᱭ ᱠᱮᱜᱼᱟ? ᱥᱟᱱᱟᱢ ᱠᱚ ᱞᱟᱦᱟᱨᱮ ᱡᱚᱦᱟᱨ ᱢᱟᱨᱟᱝ ᱵᱩᱨᱩ᱾ ᱟᱨ ᱛᱮᱦᱮᱧ ᱟᱞᱮ ᱵᱳᱠᱟᱨᱳ ᱡᱮᱞᱟ ᱠᱷᱚᱱ ᱜᱚᱢᱤᱭᱟ ᱯᱨᱚᱠᱷᱚᱸᱰ, ᱯᱮᱴᱣᱟᱨ ᱯᱨᱚᱠᱷᱚᱸᱰ ᱟᱨ ᱱᱟᱣᱟᱰᱤ ᱯᱨᱚᱠᱷᱚᱸᱰ ᱠᱷᱚᱱ ᱞᱮ ᱛᱮᱦᱮᱧ ᱞᱮ ᱱᱚᱰᱮ BBMKU ᱵᱤᱥᱥᱚᱵᱤᱫᱽᱭᱟᱞᱚᱭ ᱨᱮᱞᱮ ᱥᱮᱴᱮᱨ ᱟᱠᱟᱱᱟ᱾ ᱟᱨ ᱵᱤᱥᱮᱥ ᱠᱟᱨᱚᱱ ᱫᱚ ᱱᱤᱭᱟᱹ ᱜᱮ ᱢᱮᱱᱟᱜᱼᱟ ᱠᱤ ᱱᱤᱛᱚᱜ ᱜᱚᱢᱤᱭᱟ ᱨᱮ ᱰᱤᱜᱽᱨᱤ ᱠᱚᱞᱮᱡᱽ ᱥᱩᱨᱩ ᱟᱠᱟᱱᱟ ᱱᱮᱥ ᱵᱚᱪᱷᱚᱨ ᱠᱷᱚᱱ᱾ ᱡᱟᱦᱟᱸ ᱞᱮᱠᱟᱛᱮ ᱱᱤᱛᱚᱜ ᱱᱚᱣᱟ ᱩᱱᱤᱭᱟᱜ ᱯᱟᱛᱨᱟᱝᱠ ᱨᱮ ᱡᱮ ᱧᱮᱞᱚᱜᱚᱜ ᱠᱟᱱᱟ ᱠᱤ ᱠᱚᱨᱴᱷᱟ ᱫᱚᱭ ᱥᱟᱢᱤᱞ ᱠᱟᱫᱟ, ᱟᱨ ᱡᱚᱵᱠᱤ ᱜᱚᱢᱤᱭᱟ, ᱯᱮᱴᱨᱣᱟᱨ ᱟᱨ ᱱᱟᱣᱟᱰᱤ ᱟᱨ ᱥᱮ ᱡᱮ ᱜᱮ ᱯᱨᱚᱠᱷᱚᱸᱰ ᱢᱮᱱᱟᱜᱼᱟ ᱵᱳᱠᱟᱨᱳ ᱡᱮᱞᱟ ᱨᱮ, ᱥᱟᱱᱟᱢ ᱨᱮ ᱥᱟᱱᱛᱷᱟᱞ ᱵᱚᱦᱩᱞ ᱪᱷᱮᱛᱨᱚ ᱠᱟᱱᱟ᱾ ᱟᱨ ᱱᱤᱛᱚᱜ ᱡᱟᱦᱟᱸ ᱛᱟᱠ ᱧᱮᱞᱚᱜᱚᱜ ᱠᱟᱱᱟ ᱦᱟᱸᱜ, ᱠᱟᱹᱦᱤ ᱱᱟ ᱠᱟᱹᱦᱤ ᱟᱵᱚ ᱥᱟᱱᱛᱟᱞ, ᱟᱵᱚ ᱱᱚᱣᱟ ᱨᱮ ᱮᱲᱮ ᱞᱮᱠᱟ ᱦᱟᱸᱜ ᱠᱚ ᱠᱟᱹᱢᱤᱭᱮᱫ ᱠᱟᱱᱟ᱾ ᱟᱨ ᱚᱱᱟ ᱢᱟᱫᱽᱫᱷᱚᱢ ᱛᱮ ᱱᱤᱛᱚᱜ ᱟᱞᱮ ᱯᱩᱨᱟᱹ ᱥᱚᱢᱟᱡᱽ ᱟᱨ ᱡᱤᱛᱱᱟ ᱵᱷᱤ ᱥᱚᱝᱜᱚᱴᱷᱚᱱ ᱢᱮᱱᱟᱜᱼᱟ, ᱟᱞᱮ ᱞᱮ ᱠᱩᱨᱩᱢᱩᱴᱩᱭᱮᱫᱟ ᱠᱤ ᱡᱮ ᱥᱟᱱᱟᱢ ᱠᱚᱞᱮᱡᱽ ᱨᱮ, ᱵᱳᱠᱟᱨᱳ ᱡᱮᱞᱟ ᱥᱮ ᱯᱩᱨᱟᱹ ᱡᱷᱟᱲᱠᱷᱚᱸᱰ ᱯᱚᱱᱚᱛ ᱨᱮ ᱡᱮᱜᱮ ᱡᱟᱦᱟᱸ ᱜᱮ ᱟᱵᱚ ᱟᱹᱫᱤᱵᱟᱹᱥᱤ ᱥᱟᱱᱛᱟᱲ ᱢᱮᱱᱟᱜ ᱵᱚᱱ, ᱥᱟᱱᱟᱢ ᱵᱤᱥᱥᱚᱵᱤᱫᱽᱭᱟᱞᱚᱭ, ᱵᱤᱫᱽᱭᱟᱞᱚᱭ, ᱢᱚᱦᱟᱵᱤᱫᱽᱭᱟᱞᱚᱭ, ᱥᱟᱱᱟᱢ ᱨᱮ ᱥᱟᱱᱛᱷᱟᱞᱤ ᱛᱮ ᱠᱮᱡᱤ ᱥᱮ ᱞᱮᱠᱮ ᱯᱤᱡᱤ ᱛᱚᱠ ᱯᱟᱲᱦᱟᱭ ᱫᱚᱨᱠᱟᱨ ᱦᱩᱭᱩᱜ ᱪᱟᱹᱦᱤ᱾ ᱟᱨ ᱚᱱᱟ ᱠᱚ ᱞᱮᱴᱟᱨ ᱞᱮᱠᱟᱛᱮ ᱱᱤᱛᱚᱜ ᱦᱚᱸ ᱵᱚᱱ ᱧᱮᱞ ᱧᱟᱢᱮᱫ ᱠᱟᱱᱟ ᱪᱤᱴᱷᱤ ᱥᱟᱠᱟᱢ ᱱᱚᱰᱮ ᱠᱚᱭᱞᱟᱧᱪᱚᱞ ᱵᱤᱥᱥᱚᱵᱤᱫᱽᱭᱟᱞᱚᱭ ᱨᱮᱱ ᱪᱟᱱᱥᱮᱞᱚᱨ ᱮᱢ ᱦᱩᱭᱮᱱᱟ᱾ ᱟᱨ ᱩᱱᱤ ᱢᱮᱱ ᱠᱮᱫᱟᱭ ᱠᱤ ᱡᱮ ᱱᱚᱣᱟ ᱥᱚᱨᱠᱟᱨ, ᱟᱞᱮ ᱫᱚ ᱥᱚᱨᱠᱟᱨ ᱪᱤᱴᱷᱤ ᱥᱟᱠᱟᱢ ᱮᱢᱚᱜ ᱠᱟᱱᱟᱭ, ᱥᱚᱨᱠᱟᱨᱮ ᱡᱮᱜᱮ ᱮᱢᱟᱭ ᱚᱱᱟᱜᱮ ᱟᱞᱮ ᱡᱟᱦᱟᱸ ᱡᱟᱦᱟᱸ ᱵᱤᱫᱽᱭᱟᱞᱚᱭ ᱨᱮᱞᱮ ᱞᱟᱹᱜᱩᱭᱟ᱾ ᱢᱮᱱᱠᱷᱟᱱ ᱱᱤᱛᱚᱜ ᱟᱜᱽᱞᱟ ᱟᱞᱮᱭᱟᱜ ᱯᱨᱚᱥᱮᱥ ᱱᱤᱭᱟᱹ ᱜᱮ ᱢᱮᱱᱟᱜᱼᱟ ᱠᱤ ᱟᱞᱮ ᱡᱷᱟᱲᱠᱷᱚᱸᱰ ᱥᱚᱨᱠᱟᱨ ᱱᱤᱛᱚᱜ ᱢᱟᱱᱚᱱᱤᱭᱚ ᱟᱵᱚᱨᱮᱱ ᱦᱮᱢᱚᱱᱛ ᱥᱚᱨᱮᱱ ᱥᱚᱨᱠᱟᱨ ᱴᱷᱮᱱ ᱞᱮ ᱱᱮᱦᱚᱨ ᱮᱫᱟ ᱟᱵᱚᱣᱟᱜ ᱪᱮᱱᱮᱞ ᱢᱟᱫᱽᱫᱷᱚᱢ ᱛᱮ, ᱟᱨ ᱩᱱᱤ ᱞᱟᱹᱜᱤᱫ ᱦᱚᱸ ᱪᱤᱴᱷᱤ ᱥᱟᱠᱟᱢ ᱞᱮ ᱵᱮᱱᱟᱣᱟ, ᱵᱷᱮᱡᱟᱣᱟ᱾ ᱟᱨ ᱡᱟᱦᱟᱸ ᱜᱮ ᱱᱤᱛᱚᱜ ᱡᱮ ᱜᱮ ᱟᱵᱚᱣᱟᱜ ᱥᱟᱱᱛᱷᱟᱞᱤ ᱵᱷᱟᱥᱟ ᱡᱟᱦᱟᱸ ᱨᱮ ᱵᱟᱹᱱᱩᱜᱼᱟ, ᱟᱞᱮ ᱱᱮᱦᱚᱨ ᱢᱟᱝ ᱢᱮᱱᱟᱜᱼᱟ ᱠᱤ ᱡᱚᱞᱫ ᱥᱮ ᱡᱚᱞᱫ ᱞᱟᱹᱜᱩᱜ ᱢᱟ ᱟᱨ ᱠᱟᱹᱢᱤ ᱦᱩᱭᱩᱜ ᱢᱟ᱾ ᱟᱨ ᱢᱮᱱᱠᱷᱟᱡ ᱡᱩᱫᱤ ᱱᱚᱣᱟ ᱨᱮ ᱠᱤᱥᱤ ᱛᱟᱨᱟ ᱵᱷᱩᱞ ᱦᱩᱭᱩᱜ ᱠᱟᱱᱟ, ᱪᱟᱦᱮ ᱵᱟᱝ ᱦᱩᱭᱩᱜ ᱠᱟᱱᱟ, ᱢᱮᱱᱠᱷᱟᱡ ᱦᱤᱡᱩᱜ ᱠᱟᱱ ᱫᱤᱱ ᱨᱮ ᱟᱞᱮ ᱦᱚᱸ ᱥᱚᱢᱟᱡᱽ ᱛᱚᱨᱚᱯ ᱥᱮᱫ ᱠᱷᱚᱡ ᱱᱚᱣᱟ ᱟᱞᱮ ᱦᱚᱠ ᱛᱟᱦᱮᱱ ᱛᱟᱞᱮᱭᱟ᱾ ᱟᱨ ᱱᱚᱣᱟ ᱞᱟᱹᱜᱤᱫ ᱞᱟᱦᱟᱛᱮ ᱡᱮᱜᱮ ᱟᱞᱮ ᱞᱮ ᱠᱩᱨᱩᱢᱩᱴᱩᱭᱟ, ᱡᱟᱦᱟᱸᱛᱮ ᱡᱟᱦᱟᱸ ᱞᱮᱠᱟᱱᱟᱜ ᱜᱮ ᱦᱩᱭ ᱫᱟᱲᱮᱭᱟᱜ, ᱟᱞᱮ ᱯᱩᱨᱟᱹ ᱥᱚᱢᱟᱡᱽ ᱥᱮᱫ ᱠᱷᱚᱡ, ᱥᱚᱝᱜᱚᱴᱷᱚᱱ ᱥᱮᱫ ᱠᱷᱚᱡ, ᱯᱩᱨᱟᱹ ᱥᱟᱱᱛᱟᱲ ᱥᱚᱢᱟᱡᱽ ᱥᱮᱫ ᱠᱷᱚᱡ ᱟᱞᱮ ᱥᱟᱱᱛᱟᱲᱤ ᱵᱷᱟᱥᱟ ᱯᱟᱲᱦᱟᱣ ᱞᱟᱹᱜᱤᱫ ᱞᱮ ᱟᱱᱫᱳᱞᱚᱱᱟ᱾ ᱪᱟᱦᱮ ᱨᱟᱸᱪᱤ ᱪᱟᱞᱟᱜ ᱦᱩᱭᱩᱜ, ᱪᱟᱦᱮ ᱨᱟᱡᱽᱵᱷᱚᱵᱚᱱ ᱪᱟᱞᱟᱜ ᱦᱩᱭᱩᱜ, ᱪᱟᱦᱮ ᱡᱟᱦᱟᱸ ᱵᱤ ᱪᱟᱞᱟᱜ ᱦᱩᱭᱩᱜ, ᱟᱞᱮ ᱚᱱᱟ ᱞᱟᱹᱜᱤᱫ ᱞᱮ ᱞᱟᱦᱟ ᱛᱮᱞᱮ ᱛᱟᱲᱟᱢᱟ᱾ ᱜᱚᱢᱠᱮ, ᱟᱵᱮᱱᱟᱜ ᱠᱷᱟᱴᱚ ᱛᱮ ᱩᱯᱨᱩᱢ? ᱟᱹᱞᱤᱧᱟᱜ ᱧᱩᱛᱩᱢ ᱫᱚ ᱯᱨᱚᱢᱳᱫ ᱠᱩᱢᱟᱨ ᱢᱩᱨᱢᱩ᱾ ᱟᱹᱵᱤ ᱫᱚ ᱱᱤᱛᱚᱜ ᱵᱳᱠᱟᱨᱳ ᱡᱮᱞᱟ ᱨᱮᱱ ᱟᱹᱫᱤᱵᱟᱹᱥᱤ ᱪᱷᱟᱛᱨᱚ ᱥᱚᱝᱜᱷ ᱨᱮᱱ ᱡᱮᱞᱟ ᱚᱫᱷᱭᱚᱠᱥ᱾ ᱛᱚ ᱜᱚᱢᱠᱮ, ᱟᱹᱰᱤ ᱟᱹᱰᱤ ᱥᱟᱨᱦᱟᱣ᱾ ᱫᱚᱥᱟᱨ ᱠᱩᱠᱞᱤ ᱟᱵᱚ ᱵᱚᱱ ᱜᱚᱢᱠᱮ ᱴᱷᱮᱱ ᱠᱷᱚᱱ ᱵᱟᱰᱟᱭᱟ ᱡᱮ ᱱᱤᱛ ᱱᱚᱣᱟ ᱥᱟᱱᱛᱷᱟᱞᱤ ᱵᱷᱟᱥᱟ ᱡᱩᱫᱤ ᱤᱭᱩᱱᱤᱵᱷᱟᱨᱥᱤᱴᱤ ᱨᱮ ᱪᱟᱹᱞᱩᱜᱼᱟ, ᱢᱮᱱᱠᱷᱟᱱ ᱯᱟᱹᱴᱷᱩᱣᱟᱹ ᱠᱚ ᱱᱤᱛ ᱦᱟᱹᱵᱤᱡ ᱛᱮ ᱪᱮᱫ ᱜᱚᱲᱚ ᱠᱚ ᱧᱟᱢᱟ? ᱥᱚᱵᱥᱮ ᱯᱮᱦᱞᱮ ᱟᱵᱮᱱᱟᱜ ᱱᱤᱭᱩᱡᱽ ᱪᱮᱱᱮᱞ ᱨᱮ ᱡᱤᱛᱱᱟ ᱜᱮ ᱢᱮᱱᱟᱜ ᱠᱚᱣᱟ, ᱥᱚᱵ ᱠᱚ ᱡᱚᱦᱟᱨ᱾ ᱟᱨ ᱢᱟᱨᱟᱝ ᱵᱩᱨᱩ, ᱞᱩᱜᱩ ᱵᱩᱨᱩ, ᱡᱤᱛᱱᱟ ᱜᱮ ᱢᱮᱱᱟᱜ ᱠᱚᱣᱟ ᱟᱵᱚᱨᱮᱱ, ᱡᱚᱛᱚ ᱠᱚ ᱡᱚᱦᱟᱨ᱾ ᱟᱵᱚᱣᱟᱜ ᱱᱚᱣᱟ ᱡᱚ ᱥᱟᱢᱤᱞᱚᱜ ᱛᱟᱵᱚᱱᱟ ᱱᱚᱣᱟ ᱡᱚ ᱥᱟᱱᱛᱷᱟᱞᱤ ᱵᱷᱟᱥᱟ, ᱛᱚ ᱱᱚᱣᱟ ᱵᱷᱟᱥᱟ ᱛᱮ ᱟᱜᱟᱨ ᱟᱵᱚ ᱱᱚᱰᱮ ᱩᱥᱤ ᱦᱚᱸ ᱡᱷᱟᱲᱠᱷᱚᱸᱰ ᱟᱹᱫᱤᱵᱟᱹᱥᱤ ᱵᱚᱦᱩᱞ ᱪᱷᱮᱛᱨᱚ ᱠᱟᱱᱟ, ᱟᱨ ᱱᱚᱣᱟ ᱛᱮ ᱯᱟᱲᱦᱟᱣ ᱞᱮᱱᱠᱷᱟᱡ ᱫᱚ ᱟᱵᱚ ᱡᱚᱞᱫᱤ ᱩᱥᱟᱹᱨᱟ ᱛᱮᱵᱚ ᱯᱟᱲᱦᱟᱜᱼᱟ᱾ ᱟᱵᱚ ᱛᱚ ᱵᱚᱦᱩᱛ ᱥᱟᱨᱟ ᱪᱤᱡᱽ ᱱᱤᱝᱠᱟ ᱟᱵᱚ ᱢᱮᱱᱟᱜ ᱛᱟᱵᱚᱱᱟ ᱠᱤ ᱟᱹᱠᱤᱞᱚᱜ ᱨᱮᱜᱮ ᱟᱵᱚ ᱵᱚᱦᱩᱛ ᱴᱟᱭᱤᱢ ᱞᱟᱜᱟᱣ ᱟᱵᱚᱱ ᱠᱟᱱᱟ, ᱦᱤᱱᱫᱤ, ᱤᱝᱞᱤᱥ᱾ ᱟᱜᱟᱨ ᱱᱚᱣᱟ ᱟᱵᱚᱣᱟᱜ ᱢᱟᱛᱨᱤ ᱵᱷᱟᱥᱟ ᱛᱮ ᱯᱟᱲᱦᱟᱜ ᱠᱚ ᱡᱚᱞᱫᱤ ᱵᱚ ᱟᱹᱠᱤᱞᱚᱜᱼᱟ ᱵᱚ᱾ ᱟᱨ ᱟᱵᱚᱣᱟᱜ ᱡᱚ ᱱᱚᱰᱮ ᱢᱮᱱᱟᱜ ᱛᱟᱵᱚᱱᱟ, ᱟᱵᱚ ᱚᱱᱟ ᱵᱤᱥᱮᱥ ᱨᱩᱯ ᱛᱮ ᱟᱵᱚ ᱵᱚ ᱧᱟᱢᱟ ᱚᱫᱷᱤᱠᱟᱨ, ᱟᱨ ᱠᱚᱭ ᱵᱷᱤ ᱠᱳᱣᱟᱞᱤᱯᱷᱤᱠᱮᱥᱚᱱ ᱨᱮ ᱡᱚᱞᱫᱤ ᱵᱚ ᱯᱷᱮᱰ ᱫᱟᱲᱮᱭᱟᱜᱼᱟ᱾ ᱩᱯᱨᱩᱢ ᱜᱚᱢᱠᱮ? ᱟᱹᱞᱤᱧᱟᱜ ᱩᱯᱨᱩᱢ ᱫᱚ ᱫᱤᱱᱮᱥ ᱠᱩᱢᱟᱨ ᱢᱩᱨᱢᱩ, ᱟᱹᱫᱤᱵᱟᱹᱥᱤ ᱢᱩᱞ ᱚᱫᱷᱤᱠᱟᱨ ᱢᱚᱧᱪ ᱨᱮᱱ ᱵᱳᱠᱟᱨᱳ ᱡᱮᱞᱟ ᱮᱠᱟᱭ ᱨᱮᱱ ᱚᱫᱷᱭᱚᱠᱥ ᱠᱟᱱᱟᱞᱤᱧ᱾ ᱱᱚᱝᱠᱟ ᱜᱮ ᱟᱨᱥᱤ ᱢᱤᱰᱤᱭᱟ ᱨᱮᱱᱟᱜ ᱠᱷᱚᱵᱚᱨ ᱠᱚ ᱵᱟᱰᱟᱭ ᱞᱟᱹᱜᱤᱫ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱟᱶᱛᱮ ᱥᱟᱵᱥᱠᱨᱟᱭᱤᱵ ᱠᱟᱜ ᱯᱮ᱾ ᱡᱚᱦᱟᱨ᱾